ᱵᱟᱨᱤᱯᱚᱫᱟ ᱨᱮ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱵᱮᱱᱟᱣ ᱟᱠᱟᱱᱟ, ᱢᱮᱱᱠᱷᱟᱱ ᱚᱱᱟ ᱠᱚᱞᱮᱡᱽ ᱨᱮ ᱱᱤᱛ ᱵᱷᱳᱨ ᱵᱟᱹᱱᱩᱜᱼᱟ ᱯᱚᱱᱰᱤᱛ ᱨᱚᱜᱷᱩᱱᱟᱛᱷ ᱜᱚᱢᱠᱮᱭᱟᱜ ᱢᱩᱴᱷᱟᱹᱱ᱾ ᱩᱱᱠᱤᱱ ᱜᱩᱨᱩ ᱜᱚᱢᱠᱮ ᱛᱤᱠᱤᱱᱟᱜ ᱢᱩᱴᱷᱟᱹᱱ ᱱᱤᱛ ᱵᱷᱳᱨ ᱵᱟᱹᱱᱩᱜᱼᱟ᱾ ᱞᱟᱡᱟᱣ ᱨᱮᱭᱟᱜ ᱠᱟᱛᱷᱟ᱾ ᱵᱟᱨᱤᱯᱚᱫᱟ ᱨᱮᱱᱟᱝ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱨᱮ ᱪᱮᱫ ᱯᱚᱱᱰᱤᱛ ᱨᱚᱜᱷᱩᱱᱟᱛᱷ ᱢᱩᱨᱢᱩ ᱥᱟᱞᱟᱜ ᱚᱯᱚᱢᱟᱱ ᱦᱩᱭᱩᱜ ᱠᱟᱱᱟ ᱪᱮ ᱯᱟᱪᱷᱮ? ᱟᱹᱫᱤᱢ ᱠᱚ ᱱᱚᱣᱟ ᱠᱟᱛᱷᱟ ᱵᱤᱪᱟᱹᱨ ᱛᱮ ᱤᱫᱤ ᱫᱚᱨᱠᱟᱨ ᱠᱟᱱᱟ᱾ ᱢᱤᱫ ᱵᱷᱤᱰᱤᱭᱳ ᱥᱟᱢᱟᱝ ᱛᱮ ᱦᱮᱡ ᱟᱠᱟᱱᱟ, ᱡᱟᱦᱟᱸ ᱫᱚ 2 ᱥᱮᱨᱢᱟ ᱢᱟᱲᱟᱝ ᱨᱮᱱᱟᱜ ᱵᱷᱤᱰᱤᱭᱳ ᱠᱟᱱᱟ᱾ ᱱᱚᱜᱼᱚᱭ ᱱᱚᱣᱟ ᱵᱷᱤᱰᱤᱭᱳ, ᱡᱟᱦᱟᱸ ᱨᱮᱫᱚ ᱜᱩᱨᱩ ᱜᱚᱢᱠᱮ ᱚᱛ ᱨᱮᱠᱚ ᱫᱚᱦᱚ ᱟᱠᱟᱫᱮᱭᱟ ᱢᱤᱫᱴᱟᱝ ᱯᱷᱳᱴᱳ, ᱟᱨ ᱦᱟᱱᱛᱮ ᱨᱮ ᱜᱚᱬᱮᱥ ᱵᱚᱸᱜᱟ ᱢᱮᱱᱟᱜ ᱟᱠᱟᱫᱮᱭᱟ, ᱦᱤᱱᱫᱩ ᱠᱚᱨᱮᱱ ᱵᱚᱸᱜᱟ, ᱟᱨ ᱩᱱᱤ ᱵᱚᱸᱜᱟ ᱴᱷᱮᱱ ᱜᱮᱠᱚ ᱵᱚᱸᱜᱟᱭᱮᱜᱼᱟ, ᱟᱨ ᱱᱩᱭ ᱴᱷᱮᱱ ᱫᱚ ᱵᱟᱦᱟ ᱢᱟᱞᱟ ᱛᱟᱱᱟᱜ ᱦᱚᱸ ᱵᱟᱝ ᱠᱚ ᱟᱨᱟᱣᱟᱭ ᱠᱟᱱᱟ᱾ ᱱᱚᱣᱟ ᱵᱷᱤᱰᱤᱭᱳ ᱦᱩᱭᱩᱜ ᱠᱟᱱᱟ ᱟᱠᱚᱣᱟᱜ ᱟᱱᱩᱣᱟᱞ ᱯᱷᱟᱝᱥᱚᱱ ᱨᱮᱭᱟᱜ 2 ᱥᱮᱨᱢᱟ ᱢᱟᱲᱟᱝ ᱨᱮᱭᱟᱜ ᱵᱷᱤᱰᱤᱭᱳ ᱠᱟᱱᱟ᱾ ᱚᱱᱟ ᱟᱱᱩᱣᱟᱞ ᱯᱷᱟᱝᱥᱚᱱ ᱨᱮ ᱵᱟᱨᱤᱯᱚᱫᱟ ᱮᱢᱮᱞᱮ ᱯᱨᱚᱠᱟᱥ ᱥᱚᱨᱮᱱ ᱦᱚᱸᱭ ᱫᱩᱲᱩᱵ ᱟᱠᱟᱱ ᱜᱮᱭᱟ, ᱟᱨ ᱚᱸᱰᱮ ᱜᱮ ᱱᱚᱝᱠᱟ ᱧᱮᱞ ᱧᱟᱢᱚᱜ ᱠᱟᱱ ᱛᱟᱦᱮᱸ ᱫᱚ᱾ ᱟᱵᱚ ᱢᱮᱱᱟ ᱜᱚᱬᱮᱥ ᱵᱚᱸᱜᱟᱭ ᱵᱚᱸᱜᱟ ᱦᱟᱭ ᱠᱟᱱᱟ, ᱤᱱᱟᱹ ᱛᱟᱭᱚᱢ ᱯᱟᱞᱮ ᱱᱩᱭᱮ ᱵᱚᱸᱜᱟ ᱦᱟᱭᱟ, ᱢᱮᱱᱠᱷᱟᱱ ᱚᱱᱠᱟ ᱠᱟᱛᱷᱟ ᱫᱚ ᱵᱟᱝ ᱠᱟᱱᱟ᱾ ᱜᱚᱬᱮᱥ ᱵᱚᱸᱜᱟ ᱥᱟᱹᱛ ᱛᱟᱭᱚᱢ ᱟᱛᱮ ᱨᱮᱦᱚᱸ ᱡᱟᱦᱟᱸ ᱵᱷᱤᱡᱩᱣᱟᱞ ᱥᱟᱢᱟᱝ ᱛᱮ ᱦᱤᱡᱩᱜ ᱠᱟᱱᱟ, ᱚᱱᱟ ᱵᱷᱤᱡᱩᱣᱟᱞ ᱨᱮ ᱜᱩᱨᱩ ᱜᱚᱢᱠᱮᱭᱟᱜ ᱢᱩᱴᱷᱟᱹᱱ ᱨᱮ ᱵᱟᱦᱟ ᱢᱟᱞᱟ ᱛᱟᱱᱟᱜ ᱦᱚᱸ ᱵᱟᱹᱱᱩᱜ ᱟᱠᱟᱫᱼᱟ᱾ ᱟᱨ ᱚᱱᱟ ᱟᱱᱩᱣᱟᱞ ᱯᱷᱟᱝᱥᱚᱱ ᱨᱮ ᱜᱮᱥᱴ ᱠᱟᱛᱮ ᱫᱩᱲᱩᱵ ᱟᱠᱟᱱᱟᱭ ᱵᱟᱨᱤᱯᱚᱫᱟ ᱮᱢᱮᱞᱮ ᱯᱨᱚᱠᱟᱥ ᱥᱚᱨᱮᱱ᱾ ᱱᱚᱣᱟ ᱵᱷᱤᱰᱤᱭᱳ ᱧᱮᱞᱮᱫ ᱛᱟᱭᱚᱢ ᱢᱚᱱᱮᱨᱮ ᱱᱚᱣᱟ ᱠᱩᱠᱞᱤ ᱨᱟᱠᱟᱵ ᱠᱟᱱᱟ ᱫᱚ ᱪᱮ ᱯᱟᱪᱷᱮ ᱜᱩᱨᱩ ᱜᱚᱢᱠᱮ ᱥᱟᱞᱟᱜ ᱚᱱᱟ ᱢᱮᱰᱤᱠᱮᱞ ᱠᱚᱞᱮᱡᱽ ᱨᱮ, ᱡᱟᱦᱟᱸ ᱠᱚᱞᱮᱡᱽ ᱜᱩᱨᱩ ᱜᱚᱢᱠᱮᱭᱟᱜ ᱧᱩᱛᱩᱢ ᱛᱮ ᱧᱩᱛᱩᱢ ᱟᱠᱟᱱ, ᱚᱱᱟ ᱠᱚᱞᱮᱡᱽ ᱨᱮ ᱜᱩᱨᱩ ᱜᱚᱢᱠᱮ ᱚᱯᱚᱢᱟᱱ ᱦᱚᱪᱚᱜ ᱠᱟᱱᱟᱭ? ᱱᱚᱣᱟ ᱫᱚ ᱟᱯᱮ ᱵᱤᱪᱟᱹᱨ ᱛᱮ ᱤᱫᱤ ᱯᱮ᱾ ᱱᱚᱣᱟ ᱯᱷᱳᱴᱳ ᱧᱮᱞ ᱯᱮ, ᱱᱚᱣᱟ ᱦᱩᱭᱩᱜ ᱠᱟᱱᱟ ᱯᱷᱚᱠᱤᱨ ᱢᱳᱦᱚᱱ ᱢᱮᱰᱤᱠᱮᱞ ᱠᱚᱞᱮᱡᱽ, ᱢᱮᱱᱫᱚ ᱮᱯᱷᱮᱢ ᱢᱮᱰᱤᱠᱮᱞ ᱠᱚᱞᱮᱡᱽ ᱵᱟᱞᱮᱥᱚᱨ ᱨᱮᱱᱟᱝ ᱯᱷᱳᱴᱳ ᱠᱟᱱᱟ᱾ ᱱᱚᱣᱟ ᱯᱷᱳᱴᱳ ᱨᱮ ᱥᱤᱫᱷᱟᱹ ᱧᱮᱞ ᱧᱟᱢᱚᱜ ᱠᱟᱱᱟ ᱯᱷᱚᱠᱤᱨ ᱢᱳᱦᱚᱱᱟᱜ ᱥᱴᱟᱪᱩ ᱢᱮᱱᱟᱜ ᱟᱠᱟᱫ ᱟᱨ ᱚᱸᱰᱮ ᱠᱚ ᱵᱚᱸᱜᱟ ᱵᱩᱨᱩ ᱟᱭᱟ᱾ ᱟᱨ ᱱᱚᱣᱟ ᱯᱷᱳᱴᱳ ᱧᱮᱞ ᱯᱮ, ᱵᱤᱨ ᱥᱩᱨᱮᱱᱫᱚᱨ ᱥᱟᱭ ᱢᱮᱰᱤᱠᱮᱞ ᱠᱚᱞᱮᱡᱽ ᱨᱮᱱᱟᱝ ᱯᱷᱳᱴᱳ ᱠᱟᱱᱟ, ᱡᱟᱦᱟᱸ ᱨᱮᱫᱚ ᱵᱤᱨ ᱥᱩᱨᱮᱱᱫᱚᱨ ᱥᱟᱭᱟᱜ ᱥᱴᱟᱪᱩ ᱢᱮᱱᱟᱜ ᱟᱠᱟᱫᱼᱟ᱾ ᱟᱨ ᱱᱚᱝᱠᱟ ᱜᱮ ᱟᱹᱰᱤᱜᱟᱱ ᱢᱮᱰᱤᱠᱮᱞ ᱠᱚᱞᱮᱡᱽ ᱡᱟᱦᱟᱸᱭᱟᱜ ᱧᱩᱛᱩᱢ ᱛᱮ ᱵᱮᱱᱟᱣ ᱟᱠᱟᱱᱟ, ᱩᱱᱤᱭᱟᱜ ᱥᱴᱟᱪᱩ ᱠᱚ ᱞᱟᱜᱟᱣᱟ ᱟᱨ ᱩᱱᱤᱭᱟᱜ ᱡᱟᱱᱟᱢ ᱢᱟᱦᱟ ᱠᱚᱦᱚᱸ ᱠᱚ ᱢᱟᱱᱟᱣ ᱜᱮᱭᱟ᱾ ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱨᱮ ᱜᱩᱨᱩ ᱜᱚᱢᱠᱮᱭᱟᱜ ᱡᱟᱱᱟᱢ ᱢᱟᱦᱟ ᱢᱟᱱᱟᱜ ᱠᱟᱱᱟ ᱪᱮ ᱵᱟᱝ, ᱱᱚᱣᱟ ᱢᱟ ᱟᱵᱚ ᱵᱟᱵᱚ ᱵᱟᱲᱟᱭ ᱟᱠᱟᱫᱼᱟ, ᱢᱮᱱᱠᱷᱟᱱ ᱥᱴᱟᱪᱩ ᱫᱚ ᱵᱟᱹᱱᱩᱜ ᱟᱠᱟᱫ, ᱱᱚᱣᱟ ᱫᱚ ᱴᱷᱟᱹᱣᱠᱟᱹ ᱥᱟᱺᱦᱤᱡ ᱵᱚ ᱵᱟᱲᱟᱭ ᱟᱠᱟᱫᱼᱟ᱾ ᱟᱨ ᱱᱚᱣᱟ ᱠᱚ ᱤᱫᱤ ᱠᱟᱛᱮ ᱡᱚᱜᱽᱫᱤᱥ ᱢᱩᱨᱢᱩ ᱛᱤᱠᱤᱱ ᱪᱮᱫ ᱠᱤᱱ ᱢᱮᱱᱮᱜᱼᱟ, ᱚᱱᱟ ᱟᱸᱡᱚᱢ ᱯᱮ᱾ ᱵᱟᱨᱤᱯᱚᱫᱟ ᱨᱮ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱵᱮᱱᱟᱣ ᱟᱠᱟᱱᱟ, ᱢᱮᱱᱠᱷᱟᱱ ᱚᱸᱰᱮ ᱱᱤᱛ ᱵᱷᱳᱨ ᱦᱚᱸ ᱵᱟᱹᱱᱩᱜ ᱟᱱᱟ᱾ ᱯᱚᱱᱰᱤᱛ ᱨᱚᱜᱷᱩᱱᱟᱛᱷ ᱠᱚᱞᱮᱡᱽ ᱨᱮ ᱱᱤᱛ ᱵᱷᱳᱨ ᱦᱚᱸ ᱵᱟᱹᱱᱩᱜᱼᱟ ᱯᱚᱱᱰᱤᱛ ᱨᱚᱜᱷᱩᱱᱟᱛᱷ ᱜᱚᱢᱠᱮᱭᱟᱜ ᱢᱩᱴᱷᱟᱹᱱ᱾ ᱩᱱᱠᱤᱱ ᱜᱩᱨᱩ ᱜᱚᱢᱠᱮ ᱛᱤᱠᱤᱱᱟᱜ ᱢᱩᱴᱷᱟᱹᱱ ᱱᱤᱛ ᱵᱷᱳᱨ ᱦᱚᱸ ᱵᱟᱹᱱᱩᱜᱼᱟ᱾ ᱞᱟᱡᱟᱣ ᱨᱮᱭᱟᱜ ᱠᱟᱛᱷᱟ᱾ ᱡᱚᱫᱤ ᱱᱟᱦᱟᱜ ᱠᱚ ᱵᱮᱱᱟᱣᱟ, ᱚᱱᱮ ᱵᱟᱨ ᱢᱚᱠᱟ ᱢᱤᱫ ᱢᱩᱰᱨᱟᱹ, ᱛᱟᱨ ᱢᱟᱱᱮ ᱩᱱᱤ ᱫᱚ ᱢᱤᱫᱴᱤᱡ ᱵᱟᱢᱚᱱᱮ ᱛᱟᱦᱮᱸ ᱠᱟᱱᱟ᱾ ᱫᱤᱠᱩ ᱨᱤᱱ ᱫᱚ ᱡᱚᱛᱚ ᱜᱮ ᱩᱥᱩᱞ ᱜᱮ, ᱟᱵᱚ ᱥᱟᱱᱛᱟᱲ ᱨᱤᱱ ᱫᱚ ᱩᱥᱩᱞ ᱫᱚ ᱵᱟᱝ᱾ ᱱᱚᱣᱟ ᱠᱚ ᱪᱤᱱᱛᱟᱹ ᱫᱚᱨᱠᱟᱨ᱾ ᱠᱟᱹᱴᱤᱡ ᱢᱟᱲᱟᱝ ᱥᱮᱫ ᱟᱯᱮ ᱡᱮᱛᱠᱤ ᱮᱢᱮᱞᱚᱜ ᱠᱟᱱ ᱯᱮ, ᱢᱚᱱᱛᱨᱤᱜ ᱠᱟᱱ ᱯᱮ, ᱡᱟᱦᱟᱸᱭᱮᱱ ᱜᱮᱯᱮ, ᱫᱤᱠᱩ ᱨᱤᱱ ᱫᱚ ᱟᱹᱵᱤᱱ ᱵᱟᱹᱨᱯᱟᱫᱟ ᱪᱟᱞᱟᱜ ᱵᱤᱱ, ᱵᱤᱡᱩ ᱯᱚᱴᱱᱟᱭᱮᱠ ᱠᱚ ᱵᱮᱱᱟᱣ ᱟᱠᱟᱫᱮᱭᱟ 15 ᱯᱷᱩᱴ, ᱢᱮᱱᱠᱷᱟᱱ ᱟᱵᱚᱨᱮᱱ ᱢᱚᱦᱟᱯᱩᱨᱩᱥ ᱫᱚ 2 ᱯᱷᱩᱴ, 1 ᱯᱷᱩᱴ, ᱵᱟᱨ ᱢᱩᱰᱨᱟᱹ ᱛᱟᱞᱟ᱾ ᱩᱫᱽᱜᱷᱟᱴᱚᱱ, ᱚᱢᱠᱮ ᱢᱚᱱᱛᱨᱤ, ᱱᱩᱭ ᱦᱮᱡ ᱞᱮᱱᱟ ᱱᱮᱣᱛᱟ ᱯᱮᱲᱟ, ᱚᱢᱠᱮ ᱥᱟᱝᱥᱚᱫ, ᱱᱩᱭ ᱮᱢᱮᱞᱮ, ᱱᱩᱭ ᱪᱤᱞᱤ᱾ ᱛᱚ ᱟᱯᱮ ᱠᱚ ᱪᱤᱱᱛᱟᱹ ᱫᱚᱨᱠᱟᱨ, ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱨᱮ ᱡᱟᱦᱟᱸ ᱞᱮᱠᱟ ᱨᱮ ᱛᱟᱵᱚᱱ ᱡᱚᱫᱤ ᱵᱟᱝ ᱦᱩᱭᱩᱜᱼᱟ ᱚᱱᱟ ᱢᱮᱰᱤᱠᱮᱞ ᱠᱚᱞᱮᱡᱽ ᱨᱮ ᱥᱴᱮᱪᱩ, ᱤᱧ ᱢᱟᱧ ᱢᱮᱱᱮᱜᱼᱟ ᱠᱚᱞᱮᱠᱴᱚᱨ ᱚᱯᱷᱤᱥ ᱨᱮ ᱫᱷᱟᱨᱱᱟᱧ ᱫᱩᱲᱩᱵᱟ᱾ ᱱᱤᱛ ᱵᱷᱳᱨ ᱚᱸᱰᱮ ᱯᱚᱱᱰᱤᱛ ᱨᱚᱜᱷᱩᱱᱟᱛᱷ ᱠᱚᱞᱮᱡᱽ ᱨᱮ ᱱᱤᱛ ᱵᱷᱳᱨ, ᱛᱟᱨ ᱢᱟᱱᱮ ᱯᱚᱱᱰᱤᱛ ᱜᱩᱨᱩ ᱜᱚᱢᱠᱮᱭᱟᱜ ᱢᱩᱴᱷᱟᱹᱱ ᱵᱟᱹᱱᱩᱜᱼᱟ᱾ ᱱᱚᱣᱟ ᱠᱷᱚᱱ ᱞᱟᱡᱟᱣ ᱠᱟᱛᱷᱟ ᱪᱮᱫ? ᱱᱚᱣᱟ ᱠᱷᱚᱱ ᱞᱟᱡᱟᱣ ᱠᱟᱛᱷᱟ, ᱡᱚᱫᱤ ᱠᱚ ᱵᱮᱱᱟᱣ ᱜᱮᱭᱟ ᱱᱟ, ᱵᱟᱨ ᱢᱩᱠᱟᱹ ᱢᱤᱫ ᱢᱩᱰᱨᱟᱹ, ᱤᱧᱟᱹᱜ ᱢᱮᱱ, ᱱᱚᱰᱮ ᱦᱚᱸ ᱩᱥᱩᱞ ᱜᱮ ᱵᱮᱱᱟᱣ ᱯᱮ, ᱱᱚᱰᱮ ᱦᱚᱸ ᱚᱱᱠᱟᱱ 15 ᱯᱷᱩᱴ ᱜᱮ ᱵᱮᱱᱟᱣ ᱯᱮ, ᱟᱨ ᱵᱟᱝᱠᱷᱟᱱ ᱤᱱᱟᱹ ᱯᱷᱮᱰ ᱠᱟᱛᱮ ᱟᱯᱮ ᱢᱚᱱᱛᱨᱤ ᱮᱢᱮᱞᱮ ᱧᱩᱛᱩᱢ ᱪᱷᱟᱯᱟ ᱠᱟᱛᱮ ᱯᱮ ᱩᱴᱷᱟᱹᱣᱟ᱾ ᱚᱱᱠᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱡᱚᱫᱤ ᱱᱤᱭᱟᱹ ᱫᱷᱟᱣ ᱤᱧᱟᱹᱜ ᱰᱤᱢᱟᱱᱰ, ᱚᱱᱟ ᱠᱷᱟᱹᱛᱤᱨ ᱜᱤᱧ ᱢᱮᱱᱮᱜᱼᱟ, ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱨᱮ ᱢᱤᱫᱴᱤᱡ ᱥᱴᱮᱪᱩ ᱫᱚᱨᱠᱟᱨ᱾ ᱩᱱᱤ ᱥᱴᱮᱪᱩ ᱫᱚ 15 ᱠᱷᱚᱱ 20 ᱯᱷᱩᱴ ᱮ ᱦᱩᱭ ᱠᱚᱜ ᱫᱚᱨᱠᱟᱨ᱾ ᱵᱤᱡᱩ ᱯᱚᱴᱱᱟᱭᱮᱠ ᱫᱚ 25 ᱯᱷᱩᱴ, ᱟᱵᱚ ᱛᱤᱞᱠᱟᱹ ᱢᱟᱹᱡᱷᱤ ᱫᱚ ᱵᱟᱨ ᱢᱚᱠᱟ ᱟᱫᱷᱟ᱾ ᱱᱚᱣᱟ ᱢᱤᱫᱴᱟᱝ ᱠᱟᱛᱷᱟ᱾ ᱫᱤᱥᱚᱢ ᱯᱮᱲᱟ ᱠᱟᱹᱴᱤᱡ ᱢᱚᱱᱮᱨᱮ ᱩᱭᱦᱟᱹᱨ ᱫᱚᱨᱠᱟᱨ᱾ ᱵᱤᱡᱮᱰᱤ ᱥᱚᱨᱠᱟᱨ ᱮᱱᱮ, ᱵᱤᱡᱮᱯᱤ ᱥᱚᱨᱠᱟᱨ ᱮᱱᱮ, ᱠᱚᱝᱜᱨᱮᱥ ᱥᱚᱨᱠᱟᱨ ᱮᱱᱮ, ᱡᱟᱦᱟᱸᱭ ᱴᱷᱮᱱ ᱜᱮᱯᱮ ᱥᱚᱨᱠᱟᱨ ᱮᱱ, ᱮᱢᱮᱞᱮ, ᱢᱚᱱᱛᱨᱤ ᱟᱨ ᱵᱩᱫᱽᱫᱷᱤᱡᱤᱵᱤ, ᱟᱵᱚᱨᱮᱱ ᱟᱹᱛᱩ ᱫᱤᱥᱚᱢ ᱥᱟᱱᱟᱢ ᱢᱟᱹᱡᱷᱤ ᱠᱚᱧ ᱱᱮᱦᱚᱨ ᱯᱮᱭᱟ, ᱱᱚᱣᱟ ᱞᱟᱹᱜᱤᱫ ᱢᱤᱫᱴᱟᱝ ᱦᱩᱞᱥᱟᱹᱭ ᱦᱩᱭᱩᱜᱼᱟ᱾ ᱱᱚᱣᱟ ᱠᱷᱟᱹᱛᱤᱨ ᱢᱤᱫᱴᱤᱡ ᱟᱹᱰᱤ ᱢᱟᱨᱟᱝ ᱟᱱᱫᱳᱞᱚᱱ ᱦᱩᱭᱩᱜᱼᱟ ᱟᱨ ᱠᱚᱞᱮᱠᱴᱚᱨ ᱦᱚᱸ ᱰᱤᱢᱟᱱᱰ ᱠᱟᱛᱮ ᱵᱚᱱ ᱮᱢᱟᱭᱟ ᱩᱥᱟᱹᱨᱟ ᱵᱟᱨᱤᱯᱚᱫᱟ ᱢᱮᱰᱤᱠᱮᱞ ᱠᱚᱞᱮᱡᱽ ᱨᱮ ᱜᱩᱨᱩ ᱜᱚᱢᱠᱮᱭᱟᱜ ᱢᱩᱴᱷᱟᱹᱱ ᱛᱟᱦᱮᱱ ᱢᱟ ᱢᱮᱱᱛᱮ ᱟᱹᱞᱤᱧ ᱞᱤᱧ ᱢᱮᱱᱮᱜᱼᱟ᱾ ᱟᱹᱞᱤᱧ ᱜᱮ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾